ᱥᱚᱦᱚᱜᱚ ᱟᱫᱷᱟᱨᱚ᱾ ᱱᱚᱰᱮ ᱤᱧᱤᱧ ᱮᱠᱞᱟ ᱜᱮᱭᱟ᱾ ᱮᱠᱞᱟ ᱜᱮᱭᱟᱹᱧ ᱪᱮ ᱵᱟᱝᱟ? ᱮᱠᱤᱧ ᱚᱞ ᱠᱮᱫᱟ᱾ ᱱᱚᱰᱮ ᱟᱢ ᱦᱚᱸᱢ ᱮᱠᱞᱟ ᱜᱮᱭᱟ᱾ ᱮ ᱮᱠᱞᱟᱧ ᱚᱞ ᱠᱮᱫᱟ᱾ ᱡᱩᱫᱤ ᱤᱧ ᱟᱨᱦᱚᱸ ᱪᱷᱩᱴᱠᱤᱧ ᱟᱹᱜᱩᱭᱮᱭᱟ, ᱪᱷᱩᱴᱠᱤᱧ ᱟᱹᱜᱩ ᱠᱮᱫᱮᱭᱟ, ᱮᱱᱠᱷᱟᱱ ᱱᱚᱰᱮ ᱯᱟᱣᱟᱨ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱚᱲᱟᱜ ᱨᱮᱜᱮ ᱢᱮᱱᱟᱜ ᱟᱠᱟᱫ ᱵᱚᱱᱟ᱾ ᱟᱨ ᱟᱹᱰᱤ ᱡᱳᱨ ᱥᱤᱛᱩᱝ ᱠᱟᱱᱟ᱾ ᱥᱤᱛᱩᱝ ᱛᱮ ᱱᱚᱜᱼᱚᱭ ᱪᱮᱫ ᱞᱮᱠᱟ ᱯᱩᱨᱟᱹ ᱞᱟᱭᱤᱴ ᱡᱩᱞ ᱟᱠᱟᱱ ᱞᱮᱠᱟ ᱧᱮᱞᱚᱜ ᱠᱟᱱᱟ ᱡᱷᱚᱨᱠᱟ ᱥᱮᱱ ᱠᱷᱚᱱᱟᱜ᱾ ᱚᱱᱟ ᱫᱚ ᱞᱟᱭᱤᱴ ᱵᱟᱹᱛᱤ ᱫᱚ ᱵᱟᱝ ᱠᱟᱱᱟ, ᱚᱱᱟ ᱥᱤᱛᱩᱝ ᱛᱮᱜᱮ ᱚᱱᱠᱟ ᱧᱮᱞᱚᱜ ᱠᱟᱱᱟ, ᱯᱩᱸᱰ ᱜᱮ ᱯᱚᱲᱚᱭ ᱯᱚᱲᱚᱭ ᱠᱟᱭᱨᱟ ᱵᱟᱹᱛᱤ ᱡᱩᱞᱩᱜ ᱠᱟᱱ ᱞᱮᱠᱟ᱾ ᱟᱨ ᱛᱟᱵᱚᱱ ᱟᱹᱰᱤ ᱫᱤᱱ ᱯᱚᱨᱮ ᱧᱮᱯᱮᱞ ᱨᱚᱯᱚᱲ ᱦᱩᱭᱩᱜ ᱠᱟᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱥᱴᱟᱰᱤ ᱵᱞᱚᱜ ᱵᱷᱤᱰᱤᱭᱳ ᱠᱟᱱᱟ᱾ ᱛᱚ ᱱᱚᱛᱮ ᱨᱮ ᱥᱟᱨ ᱢᱮᱱᱟᱭᱟ, ᱛᱮᱦᱮᱧ ᱫᱚ ᱱᱟᱦᱟᱜ ᱯᱟᱲᱦᱟᱣ ᱧᱚᱜᱤᱧ ᱞᱟᱹᱜᱤᱫ ᱱᱚᱜᱼᱚᱭ᱾ ᱟᱨ ᱥᱟᱨ, ᱡᱚᱦᱟᱨ᱾ ᱥᱟᱱᱟᱢ ᱠᱚ ᱡᱚᱦᱟᱨ ᱜᱮ᱾ ᱟᱨ ᱛᱮᱦᱮᱧ ᱫᱚ ᱛᱟᱵᱚᱱ ᱱᱟᱦᱟᱜ ᱨᱩᱢ ᱠᱚᱨᱮ ᱜᱮ ᱢᱮᱱᱟᱜ ᱵᱚᱱᱟ᱾ ᱟᱨ ᱰᱤᱭᱩᱴᱤ ᱫᱚ ᱮᱱᱟᱝ ᱨᱮᱵᱚᱱ ᱰᱤᱭᱩᱴᱤ ᱟᱹᱜᱩ ᱠᱮᱜᱼᱟ, ᱢᱚᱨᱱᱤᱝ ᱥᱤᱯᱴ ᱛᱟᱦᱮᱸ ᱠᱟᱱᱟ᱾ ᱟᱨ 2ᱴᱟ ᱨᱮᱵᱚᱱ ᱦᱮᱡ ᱮᱱᱟ᱾ ᱟᱨ ᱩᱱᱟᱹᱜ ᱩᱫᱽᱜᱟᱹᱨ ᱠᱟᱱᱟ ᱨᱩᱢ ᱨᱮᱦᱚᱸ᱾ ᱦᱳᱭ, ᱩᱫᱽᱜᱟᱹᱨ ᱠᱟᱱ ᱜᱮᱭᱟ᱾ ᱢᱩᱥᱠᱤᱞ ᱠᱟᱱᱟ᱾ ᱮᱥᱤ ᱵᱟᱠᱷᱟᱱ ᱵᱟᱭ ᱛᱟᱦᱮᱸ ᱠᱟᱱᱟ ᱥᱮ᱾ ᱦᱳᱭ, ᱟᱫᱚ ᱱᱤᱛᱚᱝ ᱴᱟᱭᱤᱢ ᱧᱟᱢ ᱟᱠᱟᱱ ᱛᱮ, ᱴᱟᱭᱤᱢ ᱢᱟ ᱵᱟᱭ ᱧᱟᱢᱚᱜ ᱠᱟᱱ ᱛᱟᱦᱮᱸᱫ, ᱠᱟᱹᱡ ᱢᱟᱰᱟᱢ ᱠᱟᱹᱡ ᱤᱧ ᱯᱟᱲᱦᱟᱣ ᱧᱚᱜ ᱜᱮᱭᱟ᱾ ᱟᱨ ᱢᱟᱲᱟᱝ ᱟᱜ ᱵᱷᱤᱰᱤᱭᱳ ᱨᱮᱦᱚᱸ ᱯᱮ ᱧᱮᱞ ᱞᱮᱫ ᱜᱮ ᱛᱟᱵᱚᱱᱟ, ᱢᱟᱰᱟᱢ ᱤᱧ ᱮᱢ ᱦᱚᱪᱚ ᱞᱮᱫᱮ ᱛᱟᱦᱮᱸᱫ SSC GD ᱯᱚᱨᱤᱠᱠᱷᱟ, ᱩᱱᱟᱹᱜ ᱵᱮᱥ ᱫᱚ ᱵᱟᱭ ᱠᱚᱨᱟᱣ ᱞᱮᱜᱼᱟ᱾ ᱡᱟᱦᱟᱸ ᱨᱤᱡᱚᱱᱤᱝ ᱜᱮ ᱵᱮᱥ ᱫᱷᱟᱨᱟᱭ ᱠᱚᱨᱟᱣ ᱟᱠᱟᱫᱼᱟ, ᱟᱨ ᱮᱴᱟᱜᱟᱜ ᱡᱟᱦᱟᱸ ᱦᱩᱭᱮᱱᱟ, ᱪᱮᱫ ᱵᱚᱱ ᱢᱮᱛᱟᱜ ᱠᱟᱱᱟ, ᱨᱤᱡᱚᱱᱤᱝ ᱪᱷᱟᱰᱟ ᱠᱟᱛᱮᱫ ᱠᱚᱨᱮᱱᱴ ᱟᱯᱷᱮᱭᱟᱨ ᱦᱩᱭᱮᱱᱟ, ᱡᱮᱱᱟᱨᱮᱞ ᱱᱚᱞᱮᱡᱽ ᱦᱩᱭᱮᱱᱟ, ᱟᱨ ᱤᱝᱞᱤᱥ ᱦᱩᱭᱮᱱᱟ, ᱟᱨ ᱟᱯᱴᱤᱪᱤᱭᱩᱰ ᱦᱩᱭᱮᱱᱟ, ᱱᱚᱣᱟ ᱠᱚᱫᱚ ᱩᱱᱟᱹᱜ ᱵᱮᱥᱴ ᱵᱟᱭ ᱠᱚᱨᱟᱣ ᱫᱟᱲᱮ ᱠᱟᱣᱫᱟ᱾ ᱛᱚ ᱛᱟᱞᱟᱨᱮ ᱛᱟᱞᱟᱨᱮ ᱱᱩᱭ ᱠᱟᱹᱡ ᱞᱟᱹᱭ ᱧᱚᱜ ᱦᱩᱭᱩᱜ ᱠᱟᱱᱟ, ᱟᱫᱚ ᱚᱱᱟᱜᱮ ᱱᱟᱦᱟᱜ ᱤᱧ ᱞᱟᱹᱭ ᱧᱚᱜ ᱟᱭᱟ᱾ ᱟᱨ ᱱᱩᱭ ᱵᱟᱨ ᱯᱨᱚᱠᱟᱨ ᱞᱟᱹᱭ ᱦᱩᱭᱩᱜ ᱠᱟᱱᱟ, ᱢᱤᱫᱴᱤᱡ ᱠᱚᱢᱯᱤᱴᱤᱴᱤᱵᱷ ᱞᱟᱹᱜᱤᱫ ᱢᱤᱫᱴᱤᱡ ᱯᱟᱨᱴᱥ ᱞᱟᱹᱭ ᱦᱩᱭᱩᱜ ᱠᱟᱱᱟ, ᱟᱨ ᱢᱤᱫᱴᱤᱡ ᱫᱚ ᱟᱡᱟᱜ ᱠᱚᱞᱮᱡᱽ ᱨᱮᱱᱟᱜ ᱯᱟᱴᱷᱚ ᱞᱟᱹᱭ ᱦᱩᱭᱩᱜ ᱠᱟᱱᱟ᱾ ᱟᱫᱚ ᱢᱤᱫ ᱫᱷᱟᱣ ᱛᱮᱫᱚ ᱟᱹᱰᱤ ᱜᱟᱱ ᱯᱨᱮᱥᱚᱨ ᱯᱟᱲᱟᱜ ᱠᱟᱱᱟ᱾ ᱱᱚᱣᱟ ᱫᱚ ᱰᱚᱥᱴᱚᱨ ᱠᱟᱱᱟ, ᱱᱚᱣᱟ ᱫᱚ ᱪᱚᱠ᱾ ᱱᱚᱰᱮ ᱱᱟᱦᱟᱜ ᱤᱧ ᱵᱩᱡᱷᱟᱹᱣᱮᱭᱟ᱾ ᱟᱫᱚ ᱚᱱᱟ ᱞᱮᱠᱟᱛᱮ ᱱᱤᱛᱚᱝ ᱫᱚ ᱱᱟᱦᱟᱜ ᱤᱧ ᱯᱟᱲᱦᱟᱣᱮᱭᱟ ᱛᱟᱵᱚᱱ ᱤᱱᱰᱤᱥᱮᱥ᱾ ᱤᱝᱞᱤᱥ ᱛᱮᱠᱚ ᱢᱮᱛᱟᱜ ᱠᱟᱱᱟ ᱤᱱᱰᱤᱥᱮᱥ, ᱟᱨ ᱩᱲᱤᱭᱟ ᱛᱮᱫᱚ ᱠᱚ ᱢᱮᱛᱟᱜ ᱠᱟᱱᱟ ᱥᱩᱪᱚᱠᱚ ᱛᱚᱛᱛᱚ, ᱟᱨ ᱦᱤᱱᱫᱤ ᱛᱮᱫᱚ ᱱᱟᱦᱟᱜ ᱪᱮᱫ ᱠᱚ ᱢᱮᱱᱟ ᱵᱟᱹᱧ ᱵᱟᱲᱟᱭ ᱛᱟᱵᱚᱱᱟ᱾ ᱪᱤᱠᱟᱹᱛᱮ ᱟᱞᱮ ᱩᱲᱤᱭᱟ ᱢᱤᱰᱤᱭᱟᱢ ᱦᱚᱲ ᱠᱟᱱᱟᱞᱮ, ᱩᱱᱟᱹᱜ ᱵᱟᱰᱟᱭ ᱵᱟᱹᱱᱩᱜᱼᱟ ᱛᱟᱵᱚᱱ᱾ ᱴᱷᱤᱠ ᱜᱮᱭᱟ᱾ ᱛᱚ, ᱯᱟᱲᱦᱟᱣ ᱧᱚᱜ ᱮᱦᱚᱵ ᱞᱮᱜᱮ ᱵᱚᱱ᱾ ᱥᱩᱪᱚᱠᱚ ᱛᱚᱛᱛᱚ᱾ ᱟᱨ ᱡᱟᱦᱟᱸᱭ ᱠᱚ ᱱᱟᱦᱟᱜ ᱵᱚᱱ ᱵᱟᱰᱟᱭ ᱜᱮᱭᱟ, ᱱᱚᱣᱟ ᱵᱤᱥᱛᱤ ᱠᱚᱥᱴᱚ ᱯᱟᱴᱷᱚ ᱫᱚ ᱵᱟᱝ ᱠᱟᱱᱟ, ᱮᱱᱨᱮᱦᱚᱸ ᱢᱮᱰᱟᱢ ᱞᱟᱹᱜᱤᱫ ᱫᱚ ᱱᱟᱦᱟᱜ ᱠᱚᱥᱴᱚ ᱧᱚᱜᱚᱜ ᱜᱮᱭᱟ᱾ ᱟᱫᱚ ᱚᱠᱟ ᱞᱮᱠᱟᱧ ᱯᱟᱲᱦᱟᱣᱮ ᱠᱟᱱ ᱛᱟᱵᱚᱱᱟ, ᱚᱱᱟ ᱜᱮ ᱱᱟᱦᱟᱜ ᱱᱚᱣᱟ ᱵᱷᱤᱰᱤᱭᱳ ᱨᱮᱫᱚᱧ ᱩᱫᱩᱜ ᱟᱯᱮ ᱠᱟᱱᱟ᱾ ᱴᱷᱤᱠ ᱜᱮᱭᱟ, ᱫᱮᱞᱟ ᱵᱚᱱ᱾ ᱯᱟᱴᱮ, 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 ᱯᱟᱴᱮ᱾ ᱥᱩᱪᱚᱠᱚ ᱛᱚᱛᱛᱚ, ᱤᱱᱰᱤᱥᱮᱥ᱾ ᱦᱟᱭ ᱥᱠᱩᱞ ᱠᱚᱨᱮ ᱦᱚᱸ ᱱᱟᱦᱟᱜ ᱟᱯᱮ ᱢᱟᱯᱮ ᱯᱟᱲᱦᱟᱣ ᱟᱠᱟᱱ ᱜᱮᱭᱟ᱾ ᱦᱮᱸ᱾ ᱟᱨ ᱱᱚᱣᱟ ᱫᱚ ᱠᱞᱟᱥ 7 ᱠᱷᱚᱱ ᱜᱮ ᱯᱟᱞᱮᱱᱚᱜ᱾ 8 ᱥᱮᱱ ᱠᱷᱚᱱᱟᱜ ᱪᱮ 7 ᱥᱮᱱ ᱠᱷᱚᱱᱟᱜ? 7 ᱠᱚ ᱥᱮᱱ ᱠᱷᱚᱱ ᱜᱮ ᱮᱦᱚᱵ ᱟᱠᱟᱱᱟ᱾ ᱱᱚᱰᱮ 1aᱧ ᱚᱞ ᱠᱮᱜᱼᱟ᱾ ᱱᱩᱭ ᱫᱚ ᱥᱚᱦᱚᱜᱚ ᱠᱟᱱᱟᱭ, ᱱᱩᱭ ᱫᱚ ᱟᱫᱷᱟᱨᱚ᱾ ᱟᱫᱷᱟᱨᱚ᱾ ᱱᱩᱭ ᱫᱚ ᱥᱚᱦᱚᱜᱚ, ᱱᱩᱭ ᱟᱫᱷᱟᱨᱚ᱾ ᱦᱚᱸ᱾ ᱱᱚᱰᱮᱧ ᱚᱞ ᱠᱮᱜᱼᱟ, ᱤᱧᱟᱹᱜ ᱧᱩᱛᱩᱢ A ᱠᱷᱚᱱ ᱮᱦᱚᱵ ᱟᱠᱟᱱᱟ, ᱵᱟ, G ᱠᱷᱚᱱ ᱮᱦᱚᱵ ᱟᱠᱟᱱᱟ ᱤᱧᱟᱹᱜ ᱧᱩᱛᱩᱢ᱾ ᱮᱱᱠᱷᱟᱱ Gᱧ ᱚᱞ ᱠᱮᱜᱼᱟ᱾ ᱦᱚᱸ᱾ ᱟᱢᱟᱜ ᱧᱩᱛᱩᱢ ᱱᱚᱰᱮ S ᱠᱷᱚᱱ ᱮᱦᱚᱵ ᱟᱠᱟᱱᱟ, S᱾ ᱦᱚᱸ᱾ ᱪᱮ ᱵᱟᱝᱟ? ᱦᱚᱸ᱾ ᱮᱱᱠᱷᱟᱱ ᱱᱩᱭ ᱫᱚ ᱦᱩᱭᱩᱜ ᱠᱟᱱᱟᱭ ᱥᱚᱦᱚᱜᱚ, ᱱᱩᱭ ᱦᱩᱭᱩᱜ ᱠᱟᱱᱟᱭ ᱟᱫᱷᱟᱨᱚ᱾ ᱩᱰᱤᱭᱟ ᱛᱮ ᱛᱟᱵᱚᱱᱤᱧ ᱢᱮᱱᱮᱜᱼᱟ, ᱩᱱᱟᱹᱜ ᱦᱤᱱᱫᱤ ᱛᱮ ᱪᱮᱫ ᱠᱚ ᱱᱟᱦᱟᱜ ᱠᱚ ᱢᱮᱱᱟ ᱤᱧ ᱵᱟᱹᱧ ᱵᱟᱲᱟᱭᱟ᱾ ᱛᱚ ᱚᱠᱚᱭ ᱠᱚ ᱱᱟᱦᱟᱜ ᱯᱮ ᱵᱩᱡᱷᱟᱹᱣ ᱫᱟᱲᱮᱭᱟᱜ ᱠᱟᱱᱟ ᱪᱮ ᱵᱟᱝᱟ, ᱚᱱᱟ ᱵᱟᱹᱧ ᱢᱮᱱ ᱫᱟᱲᱮᱭᱟᱜ ᱠᱟᱱᱟ᱾ ᱛᱚ ᱴᱷᱤᱠ ᱜᱮᱭᱟ, ᱱᱩᱭ ᱫᱚ ᱥᱚᱦᱚᱜᱚ, ᱟᱫᱷᱟᱨᱚ᱾ ᱦᱚᱸ᱾ ᱱᱚᱰᱮ ᱤᱧᱤᱧ ᱮᱠᱞᱟ ᱜᱮᱭᱟ᱾ ᱦᱚᱸ᱾ ᱮᱠᱞᱟ ᱜᱤᱭᱟᱹᱧ ᱪᱮ ᱵᱟᱝᱟ? 1ᱤᱧ ᱚᱞ ᱠᱮᱫᱟ᱾ ᱦᱚᱸ᱾ ᱱᱚᱰᱮ ᱟᱢ ᱦᱚᱸᱢ ᱮᱠᱞᱟ ᱜᱮᱭᱟ᱾ A ᱮᱠᱞᱟᱧ ᱚᱞ ᱠᱮᱫᱟ᱾ ᱦᱚᱸ᱾ ᱡᱩᱫᱤ ᱤᱧ ᱟᱨᱦᱚᱸ ᱪᱷᱩᱴᱠᱤᱧ ᱟᱹᱜᱩᱭᱮᱭᱟ, ᱪᱷᱩᱴᱠᱤᱧ ᱟᱹᱜᱩ ᱠᱮᱫᱮᱭᱟ, ᱮᱱᱠᱷᱟᱱ ᱱᱚᱰᱮ ᱯᱟᱣᱟᱨ ᱪᱮᱫ ᱪᱤᱠᱟᱹᱭᱮᱱᱟ? ᱰᱷᱮᱨ ᱮᱱᱟ᱾ ᱛᱤᱱᱟᱹᱜ ᱰᱷᱮᱨ ᱮᱱᱟ? 2 ᱰᱷᱮᱨ ᱮᱱᱟ᱾ ᱵᱟᱨᱭᱟ ᱠᱮᱫ ᱠᱤᱱ ᱫᱚ ᱵᱟᱝ? ᱵᱟᱨᱭᱟ ᱮᱱᱟ ᱠᱤᱱ᱾ ᱮᱱᱠᱷᱟᱱ ᱥᱚᱦᱚᱜᱚ ᱫᱚ ᱛᱤᱱᱟᱹᱜ? ᱢᱤᱫᱴᱤᱡ ᱜᱮᱭᱟᱭ᱾ ᱥᱚᱦᱚᱜᱚ ᱢᱤᱫᱴᱤᱡ ᱜᱮᱭᱟᱭ ᱟᱨ ᱟᱫᱷᱟᱨᱚ, ᱱᱩᱠᱤᱱ ᱠᱤᱱ ᱵᱟᱨᱭᱟᱭᱮᱱᱟ᱾ ᱢᱟᱱᱮ ᱪᱷᱩᱴᱠᱤ ᱵᱩᱴᱠᱤ ᱮᱱᱟ ᱠᱤᱱ, ᱯᱟᱣᱟᱨ ᱛᱟᱹᱠᱤᱱ ᱰᱷᱮᱨ ᱮᱱᱟ᱾ ᱟᱢ ᱮᱠᱞᱟ ᱨᱮ ᱡᱟᱦᱟᱸ ᱞᱮᱠᱟ ᱤᱧ ᱢᱮᱛᱟᱢ ᱠᱟᱱᱟ, ᱰᱤᱥᱠᱳ ᱞᱟᱜᱽᱬᱮ ᱠᱚ ᱟᱞᱚᱢ ᱮᱱᱮᱡᱼᱟ, ᱵᱟᱠᱷᱟᱱ ᱱᱚᱝᱠᱟ ᱱᱚᱝᱠᱟ ᱟᱞᱚᱢ ᱮᱱᱮᱡᱼᱟ, ᱵᱟᱝᱠᱷᱟᱱ ᱤᱧ ᱛᱷᱟᱹᱭᱟᱹ ᱢᱮᱭᱟ᱾ ᱛᱟᱭᱚᱢ ᱡᱮᱦᱮᱛᱩ ᱟᱹᱵᱤᱱ ᱪᱷᱩᱴᱠᱤ ᱵᱩᱴᱠᱤ ᱮᱱᱟ ᱵᱤᱱ, ᱟᱹᱵᱤᱱᱟᱜ ᱯᱟᱣᱟᱨ ᱰᱷᱮᱨ ᱮᱱᱟ, ᱟᱫᱚ ᱪᱮᱫ ᱦᱚᱸ ᱵᱟᱹᱧ ᱢᱮᱱ ᱫᱟᱲᱮᱭᱟᱜᱼᱟ᱾ ᱱᱚᱝᱠᱟ ᱠᱟᱛᱮ ᱤᱧ ᱛᱟᱦᱮᱱᱟ ᱛᱟᱭᱚᱢ ᱫᱚ᱾ ᱨᱚᱜᱟ ᱥᱤᱢ ᱞᱮᱠᱟᱢ ᱠᱩᱴᱵᱩᱨᱚᱜᱼᱟ᱾ ᱨᱚᱜᱟ ᱥᱤᱢ ᱞᱮᱠᱟᱧ ᱠᱩᱴᱵᱩᱨᱚᱜᱼᱟ᱾ ᱛᱚ ᱱᱚᱣᱟ ᱠᱟᱱᱟ ᱯᱟᱣᱟᱨ᱾ ᱮᱱᱠᱷᱟᱱ ᱮᱱᱟᱝᱟᱜ ᱠᱩᱥᱪᱮᱱ ᱛᱟᱦᱮᱸ ᱠᱟᱱᱟ, ᱢᱟᱨᱠᱮᱴ ᱞᱟᱝ ᱪᱟᱞᱟᱣ ᱟᱠᱟᱱᱟ᱾ ᱢᱤᱫᱴᱤᱡ ᱠᱩᱲᱤ ᱥᱟᱶ ᱢᱟᱲᱟᱝ ᱠᱷᱚᱱ, ᱟᱹᱰᱤ ᱢᱟᱲᱟᱝ ᱠᱷᱚᱱ ᱟᱹᱵᱤᱱ ᱫᱚᱵᱤᱱ ᱫᱩᱥᱢᱟᱱᱤ ᱜᱮᱭᱟ, ᱢᱟᱱᱮ ᱥᱚᱛᱨᱩ ᱠᱟᱱᱟᱭ ᱛᱟᱢ᱾ ᱟᱪᱪᱷᱟ᱾ ᱠᱷᱟᱱ ᱵᱤᱱ ᱧᱟᱯᱟᱢ ᱮᱱᱟ᱾ ᱧᱟᱯᱟᱢ ᱮᱱ ᱠᱷᱟᱱ ᱵᱤᱱ ᱛᱟᱯᱟᱢ ᱮᱱᱟ ᱵᱤᱱ᱾ ᱚᱸᱰᱮ ᱜᱮ ᱧᱟᱯᱟᱢ ᱛᱟᱨᱟ᱾ ᱦᱳᱭ᱾ ᱮᱱᱠᱷᱟᱱ ᱤᱧ ᱢᱟ ᱠᱚᱲᱟ ᱠᱟᱹᱱᱟᱹᱧ ᱡᱮᱦᱮᱛᱩ, ᱟᱹᱵᱤᱱ ᱵᱤᱱ ᱛᱟᱯᱟᱢ ᱠᱟᱱᱟ, ᱚᱸᱰᱮ ᱢᱟ ᱤᱭᱟᱹ ᱢᱟ ᱵᱟᱹᱧ ᱮᱢ ᱫᱟᱲᱮᱭᱟᱜᱼᱟ ᱟᱭᱤᱱ ᱫᱨᱤᱥᱴᱤ ᱨᱮ᱾ ᱦᱮᱸ, ᱦᱮᱸ᱾ ᱵᱟᱝᱠᱷᱟᱱ ᱤᱧ ᱯᱩᱞᱤᱥ ᱠᱚ ᱥᱟᱵᱤᱧᱟ᱾ ᱟᱡ ᱢᱟ ᱵᱟᱝᱠᱷᱟᱱ ᱱᱟᱹᱭ ᱢᱮᱱ ᱫᱟᱲᱮᱭᱟᱜᱼᱟ, ᱩᱱᱤ ᱟᱡ ᱡᱟᱶᱟᱭ ᱤᱧ ᱠᱷᱟᱨᱟᱯ ᱵᱮᱵᱚᱦᱟᱨ ᱠᱤᱫᱤᱧᱟ, ᱯᱷᱟᱥᱟᱣ ᱫᱟᱲᱮᱭᱟᱹᱧᱟ᱾ ᱮᱱᱠᱷᱟᱱ ᱤᱧ ᱫᱚ ᱡᱮᱦᱮᱛᱩ ᱥᱚᱦᱚᱜᱚ ᱠᱟᱹᱱᱟᱹᱧ, ᱟᱢ ᱥᱟᱦᱚᱥ ᱤᱧ ᱮᱢ ᱫᱟᱲᱮᱭᱟᱢᱟ᱾ ᱟᱢ ᱵᱚᱦᱚᱜ ᱨᱮ ᱨᱟᱪᱟᱜ ᱟᱠᱟᱫ ᱢᱮ, ᱟᱢ ᱦᱚᱸ ᱨᱟᱪᱟᱜ ᱮᱢ᱾ ᱨᱟᱪᱟᱜ ᱮᱢ᱾ ᱛᱚ ᱮᱱᱠᱷᱟᱱ ᱵᱟᱱᱟ ᱦᱚᱲᱟᱜ ᱯᱟᱣᱟᱨ ᱮᱠ ᱮᱠ ᱜᱮᱭᱟ ᱪᱮ ᱵᱟᱝ? ᱥᱚᱢᱟᱱ ᱜᱮᱭᱟ ᱛᱟᱵᱤᱱ ᱯᱟᱣᱟᱨ᱾ ᱦᱮᱸ᱾ ᱯᱟᱣᱟᱨ ᱡᱮᱦᱮᱛᱩ ᱥᱚᱢᱟᱱ ᱜᱮᱭᱟ, ᱮᱱᱠᱷᱟᱱ ᱟᱢ ᱪᱮᱫ ᱮᱢ ᱪᱮᱠᱟ ᱠᱮᱜᱼᱟ? ᱟᱢ ᱠᱷᱚᱱ ᱦᱩᱰᱤᱧ ᱠᱩᱲᱤ, ᱟᱢ ᱠᱷᱚᱱ ᱦᱩᱰᱤᱧ ᱠᱩᱲᱤ, ᱢᱚᱱᱮ ᱠᱚᱨᱚ ᱮᱱ, ᱦᱚᱦᱚᱣᱟᱫ ᱫᱮᱭᱟᱢ, ᱜᱚᱲᱚ ᱦᱚᱪᱚᱭᱮ ᱠᱟᱱᱟᱢ, ᱦᱮᱸ? ᱦᱮᱸ᱾ ᱱᱩᱭ ᱦᱚᱸᱭ ᱠᱩᱲᱤ ᱠᱟᱱᱟ, ᱟᱢ ᱦᱚᱸᱢ ᱠᱩᱲᱤ ᱠᱟᱱᱟ, ᱱᱩᱭ ᱦᱚᱸᱭ ᱠᱩᱲᱤ ᱠᱟᱱᱟ, ᱦᱮᱸ᱾ ᱟᱨ ᱱᱩᱭ ᱦᱚᱸᱭ ᱠᱩᱲᱤ ᱠᱟᱱᱟ᱾ ᱦᱮᱸ᱾ ᱮᱱᱠᱷᱟᱱ ᱱᱩᱠᱩ ᱠᱩᱲᱤ, ᱱᱚᱰᱮᱧ ᱚᱞ ᱠᱮᱜᱼᱟ ᱮ, ᱱᱩᱭ ᱦᱚᱸᱭ ᱠᱩᱲᱤ ᱠᱟᱱᱟ ᱮ, ᱦᱮᱸ᱾ ᱱᱩᱭ ᱦᱚᱸᱭ ᱠᱩᱲᱤ ᱠᱟᱱᱟ ᱮ᱾ ᱮᱱᱠᱷᱟᱱ ᱛᱟᱯᱟᱢ ᱠᱟᱱᱟ ᱯᱮ, ᱮᱱᱠᱷᱟᱱ ᱟᱹᱵᱤᱱᱟᱜ ᱯᱟᱣᱟᱨ ᱛᱤᱱᱟᱹᱜ ᱮᱱᱟ? ᱫᱩᱭ ᱮᱱᱟ᱾ ᱦᱮᱸ? ᱦᱮᱸ᱾ ᱛᱟᱯᱟᱢ ᱠᱟᱱᱟ ᱵᱤᱱ, ᱡᱮᱦᱮᱛᱩ ᱦᱮᱨᱟᱣ ᱠᱟᱱᱟ ᱵᱤᱱ, ᱦᱮᱸ᱾ ᱦᱚᱨᱚᱱᱮᱜᱼᱟ ᱵᱤᱱ ᱱᱚᱰᱮ ᱫᱚ᱾ ᱦᱚᱨᱚᱱᱮᱜᱼᱟ ᱵᱤᱱ ᱛᱤᱱᱟᱹᱜ? ᱢᱤᱫ ᱦᱚᱲ ᱛᱮ᱾ ᱦᱮᱸ᱾ ᱵᱩᱡᱷᱟᱹᱣ ᱮᱱᱟ? ᱦᱮᱸ᱾ ᱮᱱᱠᱷᱟᱱ ᱱᱚᱣᱟ ᱪᱮᱫ ᱪᱤᱠᱟᱹᱜᱼᱟ? ᱱᱚᱣᱟ ᱫᱚ ᱱᱚᱝᱠᱟᱧ ᱚᱞᱟ, A square divided by ᱮᱱᱠᱷᱟᱱ ᱱᱩᱭ ᱥᱚᱦᱚᱜᱚ ᱫᱚᱭ ᱚᱠᱟᱭᱮᱱᱟ? ᱱᱩᱭ ᱥᱚᱦᱚᱜᱚᱭ ᱚᱠᱟᱭᱮᱱᱟ? ᱱᱚᱰᱮ ᱛᱤᱱᱟᱹᱜ ᱦᱚᱸ ᱵᱟᱹᱧ ᱚᱞ ᱟᱠᱟᱫᱼᱟ, ᱢᱟᱱᱮ ᱱᱩᱭ ᱱᱚᱰᱮ ᱢᱮᱱᱟᱭ ᱜᱮᱭᱟ᱾ ᱢᱮᱱᱟᱭ ᱜᱮᱭᱟ᱾ ᱦᱮᱸ? ᱦᱮᱸ᱾ ᱟᱢ ᱡᱟᱦᱟᱸ ᱥᱮᱫ ᱜᱮᱢ ᱪᱟᱞᱟᱜᱼᱟ, ᱟᱢᱟᱜ ᱛᱤᱨᱮ ᱢᱮᱬᱦᱮᱫ ᱥᱟᱠᱚᱢ ᱢᱮᱱᱟᱜᱼᱟ, ᱢᱟᱱᱮ ᱤᱧ ᱢᱤᱱᱟᱹᱧ ᱜᱮᱭᱟ ᱥᱚᱦᱚᱜᱚ᱾ ᱢᱤᱱᱟᱹᱧᱟ ᱪᱮ ᱵᱟᱝ? ᱦᱚᱸ, ᱢᱮᱱᱟᱢ ᱜᱮᱭᱟ᱾ ᱛᱚ ᱚᱱᱟ ᱦᱤᱥᱟᱹᱵ ᱛᱮ ᱱᱚᱰᱮ ᱫᱚ ᱵᱟᱭ ᱚᱞ ᱟᱠᱟᱱ ᱨᱮᱦᱚᱸ, ᱱᱩᱭ ᱫᱚ ᱢᱮᱱᱟᱭ ᱜᱮᱭᱟ᱾ ᱟᱪᱪᱷᱟ, ᱚᱱᱟᱧ ᱴᱷᱤᱠᱟᱹᱭᱟ ᱱᱟᱦᱟᱜ, ᱟᱢ ᱤᱧ ᱥᱩᱨ ᱨᱮ ᱵᱟᱢ ᱛᱟᱦᱮᱱ ᱨᱮᱦᱚᱸ ᱥᱟᱠᱚᱢ ᱛᱟᱦᱮᱸ ᱠᱟᱱᱟ ᱱᱟᱦᱟᱜ, ᱮᱢ ᱯᱟᱸᱡᱟ ᱟᱠᱟᱫᱤᱧ ᱜᱮᱭᱟ᱾ ᱯᱟᱸᱡᱟ ᱟᱠᱟᱫ ᱢᱮ ᱜᱤᱭᱟᱹᱧ᱾ ᱟᱪᱪᱷᱟ᱾ ᱚᱱᱟ ᱢᱮᱱᱛᱮ ᱟᱞᱚᱢ ᱵᱷᱟᱹᱵᱤᱭᱟ, ᱱᱚᱣᱟᱧ ᱱᱚᱝᱠᱟ ᱦᱟᱛᱟᱲ ᱠᱟᱜᱼᱟ, ᱦᱟᱯᱮ ᱠᱚᱲᱟ ᱠᱚᱧ ᱠᱟᱛᱷᱟ ᱦᱟᱛᱟᱲ ᱠᱚᱣᱟ, ᱚᱱᱠᱟ ᱠᱚᱫᱚ ᱵᱟᱭ ᱜᱟᱱᱚᱜᱼᱟ᱾ ᱛᱚ ᱴᱷᱤᱠ ᱜᱮᱭᱟ, ᱛᱟᱯᱟᱢ ᱠᱟᱱᱟ ᱯᱮ, ᱡᱮᱦᱮᱛᱩ ᱱᱩᱭᱟᱜ ᱯᱟᱣᱟᱨ ᱛᱟᱭ ᱠᱚᱢ ᱜᱮᱭᱟ, 1 ᱜᱮᱭᱟ ᱛᱟᱭ, ᱮᱱᱠᱷᱟᱱ ᱚᱴᱳᱢᱮᱴᱤᱠ ᱱᱩᱭ ᱵᱤᱱ ᱦᱟᱨᱟᱣ ᱫᱟᱲᱮᱭᱟᱭᱟ᱾ ᱦᱚᱸ᱾ ᱪᱮ ᱵᱟᱝᱟ? ᱦᱚᱸ᱾ ᱮᱱᱠᱷᱟᱱ ᱟᱢᱮᱢ ᱫᱟᱲᱮᱭᱮᱱᱟ᱾ ᱫᱟᱲᱮᱭᱮᱱᱟᱢ ᱪᱮ ᱵᱟᱝ? ᱦᱚᱸ᱾ ᱱᱚᱰᱮ ᱚᱠᱚᱭ ᱢᱮᱱᱟᱭᱟ? ᱟᱢ᱾ ᱱᱚᱰᱮ ᱛᱤᱱᱟᱹᱜ ᱦᱚᱸ ᱵᱟᱭ ᱚᱞ ᱟᱠᱟᱱᱟ, ᱢᱟᱱᱮ ᱱᱩᱭ ᱥᱚᱦᱚᱜᱚ ᱢᱮᱱᱟᱭ ᱜᱮᱭᱟ᱾ ᱱᱚᱣᱟ ᱱᱚᱝᱠᱟ ᱛᱟᱵᱚᱱ, ᱱᱚᱣᱟ ᱫᱚ ᱵᱮᱥᱤᱠ ᱠᱟᱱᱟ᱾ ᱟᱨᱦᱚᱸ ᱱᱚᱣᱟ ᱠᱷᱚᱱ ᱵᱷᱤᱛᱨᱤ ᱢᱮᱱᱟᱜᱼᱟ, ᱟᱹᱰᱤᱜᱟᱱ ᱯᱷᱚᱨᱢᱩᱞᱟ ᱢᱮᱱᱟᱜᱼᱟ ᱤᱱᱰᱤᱥᱮᱥ ᱨᱮᱱᱟᱜ, ᱥᱩᱪᱚᱠ ᱛᱚᱛᱛᱚ ᱨᱮᱱᱟᱜ᱾ ᱟᱫᱚ ᱵᱷᱤᱰᱤᱭᱳ ᱯᱟᱞᱮᱱ ᱛᱤᱱᱟᱹᱜ ᱡᱤᱞᱤᱧᱚᱜ ᱠᱟᱱᱟ, ᱱᱤᱱᱟᱹᱜ ᱫᱷᱟᱨᱟ ᱜᱮ ᱛᱟᱵᱚᱱ᱾ ᱤᱱᱰᱤᱥᱮᱥ ᱟᱨ ᱵᱟᱝᱢᱟ ᱥᱩᱪᱚᱠ ᱛᱚᱛᱛᱚ ᱨᱮᱱᱟᱜ, ᱪᱮᱫ ᱠᱚ ᱢᱮᱱᱟ, ᱥᱩᱪᱚᱠ ᱛᱚᱛᱛᱚ ᱨᱮᱱᱟᱜ ᱯᱟᱴᱷᱚ ᱱᱤᱱᱟᱹᱜ ᱫᱷᱟᱨᱟ ᱜᱮ ᱛᱟᱦᱮᱸ ᱠᱟᱱᱟ᱾ ᱠᱚᱢ ᱠᱚᱢ ᱞᱟᱹᱭ ᱦᱩᱭᱩᱜ ᱠᱟᱱᱟ᱾ ᱮᱦᱚᱵ ᱟᱠᱟᱱᱟ ᱱᱟᱦᱟᱜ᱾ ᱮᱦᱚᱵ ᱟᱠᱟᱱᱟ ᱱᱟᱦᱟᱜ᱾ ᱟᱨ ᱢᱟᱲᱟᱝ ᱟᱜ ᱵᱷᱤᱰᱤᱭᱳ ᱠᱚᱦᱚᱸ ᱯᱮ ᱧᱮᱞ ᱵᱟᱲᱟ ᱟᱠᱟᱫ ᱛᱟᱵᱚᱱᱟ, ᱡᱟᱦᱟᱸ a plus b ᱨᱮ ᱦᱳᱞ ᱥᱠᱚᱭᱟᱨ, a minus b ᱨᱮ ᱦᱳᱞ ᱥᱠᱚᱭᱟᱨ, ᱟᱨ a plus b ᱨᱮ whole cube, a square minus b square, ᱱᱚᱣᱟ ᱠᱚᱨᱮᱱᱟᱜ ᱯᱷᱚᱨᱢᱩᱞᱟ ᱵᱷᱤᱰᱤᱭᱳ ᱤᱭᱟᱹ ᱨᱮ ᱛᱟᱵᱚᱱ ᱢᱮᱱᱟᱜᱼᱟ, ᱧᱮᱞ ᱫᱟᱲᱮᱭᱟᱜᱼᱟ ᱯᱮ᱾ ᱚᱱᱟ ᱥᱟᱨᱪ ᱞᱮᱠᱷᱟᱱ ᱯᱮ, ᱯᱷᱮᱥᱵᱩᱠ ᱨᱮᱦᱚᱸ ᱟᱯᱞᱳᱰ ᱟᱠᱟᱱᱟ, ᱤᱱᱥᱴᱟᱜᱨᱟᱢ ᱨᱮᱦᱚᱸ ᱟᱯᱞᱳᱰ ᱟᱠᱟᱱᱟ᱾ ᱧᱮᱞ ᱯᱮ ᱛᱟᱵᱚᱱ᱾ ᱥᱚᱦᱚᱡ ᱩᱯᱟᱹᱭ ᱛᱮ ᱵᱩᱡᱷᱟᱹᱣ ᱫᱟᱲᱮᱭᱟᱜᱼᱟ ᱵᱚᱱ, ᱤᱧ ᱞᱮᱠᱟᱱ ᱜᱚᱫᱷᱚ ᱠᱚ᱾ ᱦᱳᱭ, ᱟᱨ ᱡᱟᱦᱟᱸᱭ ᱠᱚ ᱱᱟᱦᱟᱜ ᱱᱚᱞᱮᱡᱽ ᱛᱟᱵᱚᱱ ᱢᱮᱱᱟᱜᱼᱟ, ᱦᱟᱛᱟᱝ ᱡᱟᱦᱟᱸᱭ ᱠᱚᱣᱟᱜ ᱪᱚᱠᱷᱚ ᱜᱮᱭᱟ ᱛᱟᱵᱚᱱ, ᱩᱱᱠᱩ ᱢᱟᱵᱚᱱ ᱵᱟᱲᱟᱭ ᱜᱮᱭᱟ, ᱵᱩᱡᱷᱟᱹᱣ ᱫᱟᱲᱮᱭᱟᱜ ᱜᱮᱭᱟ ᱵᱚᱱ᱾ ᱟᱨ ᱡᱟᱦᱟᱸᱭ ᱠᱚ ᱱᱟᱦᱟᱜ ᱥᱠᱩᱞ ᱨᱮ ᱵᱟᱵᱚᱱ ᱵᱩᱡᱷᱟᱹᱣ ᱫᱟᱲᱮ ᱟᱠᱟᱣᱫᱟ, ᱮᱱᱠᱷᱟᱱ ᱩᱱᱠᱩ ᱞᱟᱹᱜᱤᱫ ᱫᱚ ᱟᱹᱰᱤ ᱥᱚᱦᱚᱡ ᱩᱯᱟᱹᱭ ᱠᱟᱱᱟ ᱱᱚᱣᱟ ᱫᱚ᱾ ᱱᱚᱰᱮ ᱜᱮ ᱢᱩᱪᱟᱹᱫ ᱠᱟᱜᱼᱟ ᱞᱤᱧ᱾ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ᱾ ᱵᱟᱨᱦᱮ ᱨᱮ ᱟᱹᱰᱤ ᱡᱳᱨ ᱥᱤᱛᱩᱝ ᱠᱟᱱᱟ, ᱚᱱᱟ ᱦᱤᱥᱟᱹᱵ ᱛᱮ ᱵᱟᱨᱦᱮ ᱥᱮᱫ ᱚᱠᱟ ᱥᱮᱫ ᱱᱟᱦᱟᱜ ᱵᱟᱵᱚᱱ ᱥᱮᱱᱚᱜ ᱠᱟᱱᱟ᱾ ᱱᱤᱛᱚᱜ ᱨᱮᱫᱚ ᱵᱟᱝᱟ, ᱥᱮᱱᱚᱜ ᱟᱵᱚᱱ ᱱᱟᱦᱟᱜ ᱮᱱᱛᱮ 7ᱴᱟ ᱯᱚᱨᱮ᱾ ᱦᱳᱭ᱾ ᱟᱹᱭᱩᱵ ᱠᱟᱛᱮᱱ ᱵᱷᱤᱰᱤᱭᱳ ᱚᱱᱠᱟ ᱠᱞᱤᱭᱟᱨ ᱵᱟᱭ ᱧᱮᱞᱚᱜᱼᱟ ᱥᱮ, ᱚᱱᱟ ᱪᱤᱠᱟᱹ ᱱᱟᱦᱟᱜ ᱱᱚᱜᱼᱚᱭ ᱱᱚᱝᱠᱟ ᱛᱟᱵᱚᱱ ᱱᱟᱦᱟᱜ ᱞᱤᱧ ᱢᱩᱪᱟᱹᱫ ᱠᱟᱜ ᱠᱟᱱᱟ᱾ ᱢᱩᱪᱟᱹᱫ ᱨᱮ ᱥᱟᱱᱟᱢ ᱠᱚ ᱡᱚᱦᱟᱨ ᱜᱮ᱾ ᱦᱮᱸ, ᱡᱚᱦᱟᱨ ᱜᱮ᱾